ᱢᱮᱨᱤ ᱠᱨᱤᱥᱢᱟᱥ᱾ ᱴᱮᱱ ᱴᱮᱱᱟ᱾ ᱱᱚᱜᱼᱚᱭ ᱧᱮᱞ ᱛᱟᱵᱚᱱ ᱯᱮ, ᱠᱮᱠ ᱜᱮᱫ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ, ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱥᱮᱛᱟᱜ ᱥᱮᱛᱟᱜ ᱜᱮ ᱵᱷᱤᱰᱤᱭᱳ ᱮᱛᱚᱦᱚᱵ ᱠᱮᱜᱼᱟᱹᱧ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱮᱛᱟᱜ ᱥᱮᱛᱟᱜ ᱪᱮᱫ ᱟᱹᱜᱩ ᱠᱟᱹᱧ, ᱯᱟᱨᱟᱴᱷᱟ ᱟᱨ ᱥᱟᱶᱛᱮ ᱱᱚᱜᱼᱚᱭ ᱵᱤᱞᱤ ᱩᱛᱩ᱾ ᱱᱚᱣᱟ ᱫᱚ ᱱᱤᱛᱚᱜ ᱵᱨᱮᱠᱯᱷᱟᱥᱴ ᱪᱟᱹᱞᱩᱜ ᱠᱟᱱᱟ᱾ ᱟᱨ ᱦᱳᱭ, ᱥᱟᱹᱜᱩᱱ ᱥᱮᱛᱟᱜ ᱥᱟᱶᱛᱮ ᱢᱮᱨᱤ ᱠᱨᱤᱥᱢᱟᱥ᱾ ᱛᱮᱦᱮᱧ 25 ᱰᱤᱥᱮᱢᱵᱚᱨ, ᱛᱮᱦᱮᱧ ᱫᱚ ᱠᱨᱤᱥᱢᱟᱥ᱾ ᱟᱨ ᱟᱯᱮ ᱪᱮᱫ ᱞᱮᱠᱟ ᱢᱟᱱᱟᱣᱮᱫᱼᱟ ᱯᱮ, ᱚᱱᱟ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱞᱮ ᱫᱚ ᱚᱱᱠᱟ ᱠᱷᱟᱥ ᱵᱟᱞᱮ ᱢᱟᱱᱟᱣᱮᱫᱼᱟ ᱞᱮ᱾ ᱟᱨ ᱥᱳᱱᱟ ᱪᱷᱩᱴᱤ ᱵᱟᱭ ᱧᱟᱢ ᱟᱠᱟᱫᱼᱟ, ᱩᱱᱤ ᱫᱚ ᱥᱮᱛᱟᱜ ᱥᱮᱛᱟᱜ ᱜᱮ ᱵᱮᱨᱮᱫ ᱠᱟᱛᱮ ᱠᱟᱹᱢᱤ ᱪᱟᱞᱟᱣ ᱟᱠᱟᱱᱟᱭ᱾ ᱟᱨ ᱱᱚᱜᱼᱚᱭ ᱵᱤᱴᱤ ᱦᱚᱸ ᱱᱚᱰᱮ ᱜᱤᱛᱤᱡ ᱠᱟᱱᱟᱭ ᱟᱨ ᱢᱟ ᱱᱚᱰᱮ ᱦᱚᱨᱚᱜᱟᱭ᱾ ᱥᱟᱹᱜᱩᱱ ᱥᱮᱛᱟᱜ, ᱞᱟᱹᱭ ᱢᱮ, ᱞᱟᱹᱭ ᱢᱮ, ᱥᱟᱹᱜᱩᱱ ᱥᱮᱛᱟᱜ᱾ ᱥᱟᱹᱜᱩᱱ ᱥᱮᱛᱟᱜ ᱵᱤᱴᱤ᱾ ᱞᱟᱹᱭ ᱟᱠᱚ ᱢᱮ᱾ ᱟᱢ ᱞᱟᱹᱭ ᱢᱮ᱾ ᱵᱤᱴᱤ ᱢᱟ ᱵᱟᱭ ᱞᱟᱹᱭ ᱫᱟᱲᱮᱭᱟᱜ ᱠᱟᱱᱟ, ᱟᱢ ᱞᱟᱹᱭ ᱢᱮ᱾ ᱥᱟᱹᱜᱩᱱ ᱥᱮᱛᱟᱜ᱾ ᱢᱮᱨᱤ ᱠᱨᱤᱥᱢᱟᱥ᱾ ᱚ, ᱥᱟᱹᱜᱩᱱ ᱥᱮᱛᱟᱜ᱾ ᱞᱟᱹᱭ ᱢᱮ, ᱞᱟᱹᱭ ᱢᱮ, ᱞᱚᱜᱚᱱ, ᱞᱚᱜᱚᱱ᱾ ᱢᱮᱨᱤ ᱠᱨᱤᱥᱢᱟᱥ᱾ ᱢᱮᱨᱤ ᱠᱨᱤᱥᱢᱟᱥ᱾ ᱢᱮᱨᱤ ᱠᱨᱤᱥᱢᱟᱥ᱾ ᱥᱟᱹᱜᱩᱱ ᱥᱮᱛᱟᱜ, ᱢᱮᱨᱤ ᱠᱨᱤᱥᱢᱟᱥ᱾ ᱟᱹᱞᱤᱧ ᱛᱚᱨᱚᱯ ᱛᱮ, ᱟᱭᱱᱚᱢ ᱵᱤᱴᱤ ᱟᱨ ᱤᱧᱟᱹᱜ ᱛᱚᱨᱚᱯ ᱛᱮ ᱛᱮᱦᱮᱧ ᱫᱚ᱾ ᱦᱳᱭ, ᱟᱨ ᱛᱮᱦᱮᱧᱟᱜ ᱪᱮᱫ ᱯᱞᱮᱱ? ᱛᱮᱦᱮᱧ ᱫᱚ ᱚᱲᱟᱜ ᱨᱮᱫᱚ ᱪᱮᱫ ᱦᱚᱸ ᱵᱟᱞᱮ ᱯᱞᱮᱱᱟ, ᱥᱟᱢᱟᱝ ᱥᱮᱫ ᱨᱮᱠᱚ ᱠᱷᱤᱪᱩᱲᱤᱭᱮᱜᱼᱟ, ᱚᱸᱰᱮ ᱡᱚᱡᱚᱢ ᱞᱮ ᱪᱟᱞᱟᱜᱼᱟ᱾ ᱦᱮᱸ, ᱱᱤᱭᱟᱹ ᱠᱟᱛᱷᱟ ᱟᱞᱚᱯᱮ ᱯᱟᱹᱛᱭᱟᱹᱜᱼᱟ, ᱠᱷᱤᱪᱩᱲᱤ ᱠᱚᱫᱚ ᱵᱟᱝᱟ, ᱩᱱᱟᱹᱜ ᱥᱴᱮᱱᱰᱟᱨᱰ ᱠᱷᱟᱨᱟᱯ ᱵᱟᱝᱟ᱾ ᱮᱠᱪᱩᱭᱮᱞᱤ ᱛᱮᱦᱮᱧ ᱫᱚ ᱚᱠᱟ ᱠᱚᱞᱚᱱᱤ ᱨᱮ ᱢᱮᱱᱟᱜ ᱞᱮᱭᱟ ᱵᱷᱟᱲᱟ, ᱚᱸᱰᱮ ᱜᱮ ᱠᱟᱹᱴᱤᱡ ᱦᱩᱰᱤᱧ ᱥᱟ ᱯᱤᱠᱱᱤᱠ ᱠᱚᱨᱟᱣᱮᱫᱼᱟ ᱠᱚ ᱱᱟᱦᱟᱜ, ᱛᱚ ᱟᱞᱮ ᱦᱚᱸ ᱥᱮᱞᱮᱫ ᱟᱠᱟᱱᱟᱞᱮ᱾ ᱛᱚ ᱥᱳᱱᱟ ᱦᱮᱡ ᱞᱮᱠᱷᱟᱱ ᱡᱷᱚᱛᱚ ᱛᱮ ᱡᱚᱢ ᱪᱟᱞᱟᱜ ᱟᱞᱮ ᱱᱟᱦᱟᱜ, ᱚᱱᱟ ᱢᱟ ᱱᱤᱦᱟᱹᱛ ᱫᱮᱠᱷᱟ ᱯᱮᱭᱟᱹᱧ ᱱᱟᱦᱟᱜ᱾ ᱟᱨ ᱦᱳᱭ, ᱠᱨᱤᱥᱢᱟᱥ ᱨᱮ ᱥᱯᱮᱥᱟᱞ ᱦᱩᱭᱩᱜ ᱠᱟᱱᱟ ᱠᱮᱠ, ᱛᱚ ᱚᱱᱟ ᱠᱮᱠ ᱦᱚᱸ ᱡᱚᱢ ᱦᱩᱭᱩᱜᱼᱟ ᱱᱟᱦᱟᱜ᱾ ᱛᱚ ᱱᱩᱭ ᱥᱮᱛᱟᱜ ᱥᱮᱛᱟᱜ ᱵᱮᱨᱮᱫ ᱠᱟᱛᱮ ᱡᱮ ᱡᱚᱢ ᱦᱩᱭ ᱠᱟᱭ, ᱡᱚᱢ ᱦᱩᱭ ᱠᱟᱢ ᱛᱚ? ᱩᱱᱤ ᱡᱚᱢ ᱦᱩᱭ ᱠᱟᱜᱼᱟ᱾ ᱩᱱᱤ ᱠᱨᱤᱥᱢᱟᱥ ᱢᱟᱱᱟᱣ ᱦᱩᱭ ᱠᱟᱜᱼᱟ, ᱮᱠᱞᱟ ᱮᱠᱞᱟ ᱠᱨᱤᱥᱢᱟᱥ ᱢᱟᱱᱟᱣ ᱦᱩᱭ ᱠᱟᱜᱼᱟ᱾ ᱡᱟᱹᱯᱤᱫ ᱠᱷᱚᱱ ᱵᱮᱨᱮᱫ ᱠᱟᱛᱮ ᱛᱤᱨᱮ ᱠᱮᱠ ᱴᱟ ᱡᱚᱢᱟᱭ, ᱢᱟᱱᱮ ᱯᱷᱨᱤᱡᱽ ᱨᱮ ᱫᱚᱦᱚ ᱞᱮᱭ ᱟᱨ ᱛᱤᱨᱮ ᱵᱮᱨᱮᱫ ᱠᱟᱛᱮ ᱡᱚᱢᱟᱭ ᱜᱤᱫᱽᱨᱟᱹ ᱞᱮᱠᱟ ᱯᱩᱨᱟᱹ᱾ ᱛᱚ ᱠᱨᱤᱥᱢᱟᱥ ᱟᱫᱚ ᱯᱮ ᱞᱟᱹᱭᱟᱹᱧᱟ ᱛᱚ, ᱱᱚᱣᱟ ᱫᱚᱞᱮ ᱵᱷᱤᱰᱤᱭᱳᱭᱟ᱾ ᱵᱟᱯᱮ ᱞᱟᱹᱭᱟᱹᱧ ᱠᱟᱱᱟ, ᱱᱚᱣᱟ ᱫᱚᱞᱮ ᱵᱷᱤᱰᱤᱭᱳᱭᱟᱞᱮ᱾ ᱩᱱᱤ ᱵᱮᱨᱮᱫ ᱠᱟᱛᱮ ᱯᱩᱨᱟᱹ ᱜᱮᱫ ᱠᱟᱛᱮ ᱡᱚᱢ ᱦᱩᱭ ᱠᱟᱜᱼᱟ᱾ ᱛᱚ ᱪᱚᱞᱚ ᱯᱷᱟᱴᱟᱯᱷᱟᱴ ᱤᱧ ᱤᱧᱟᱹᱜ ᱵᱨᱮᱠᱯᱷᱟᱥᱴ ᱠᱚᱨᱟᱣ ᱞᱟᱹᱜᱤᱫ, ᱛᱟᱨᱯᱚᱨ ᱠᱮᱠ ᱠᱚ ᱜᱮᱫ ᱦᱩᱭᱩᱜᱼᱟ ᱱᱟ, ᱢᱟᱱᱮ ᱤᱧ ᱞᱟᱹᱜᱤᱫ ᱥᱟᱨᱮᱡ ᱠᱟᱢ ᱛᱚ? ᱦᱮᱸ, ᱥᱟᱨᱮᱡ ᱟᱠᱟᱱ, ᱩᱱᱟᱹᱜ ᱡᱚᱢ ᱪᱟᱵᱟ ᱫᱟᱲᱮᱭᱟᱜᱼᱟ᱾ ᱥᱟᱨᱮᱡ ᱫᱚ ᱥᱟᱨᱮᱡ ᱟᱠᱟᱱ ᱦᱟᱸᱜ, ᱛᱚ ᱡᱚᱢ ᱦᱩᱭᱩᱜᱼᱟ ᱠᱮᱠ ᱠᱚ᱾ ᱛᱚ ᱟᱯᱮ ᱪᱮᱫ ᱨᱚᱠᱚᱢ ᱢᱟᱱᱟᱣᱮᱫᱼᱟ ᱯᱮ, ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱟᱞᱮᱭᱟᱜ ᱢᱟ ᱞᱟᱹᱭ ᱠᱮᱜᱼᱟ, ᱪᱷᱳᱴᱟ ᱥᱟ ᱢᱤᱫᱴᱟᱝ ᱦᱩᱰᱤᱧ ᱥᱟ ᱯᱤᱠᱱᱤᱠ, ᱟᱨ ᱚᱱᱟ ᱫᱚ ᱞᱟᱧᱪ ᱴᱟᱭᱤᱢ ᱨᱮ, ᱢᱟᱱᱮ ᱛᱤᱠᱤᱱ ᱵᱮᱲᱟ ᱦᱩᱭᱩᱜᱼᱟ, ᱱᱤᱛᱚᱜ ᱫᱚ ᱵᱟᱝᱟ᱾ ᱛᱚ ᱵᱟᱹᱭ ᱵᱟᱹᱭ ᱛᱮ ᱱᱤᱛᱚᱜ ᱠᱷᱚᱱ ᱠᱚᱱᱴᱤᱱᱤᱭᱩ ᱧᱮᱞ ᱛᱟᱵᱚᱱ ᱯᱮ, ᱡᱩᱫᱤ ᱥᱮᱱᱚᱜ ᱠᱟᱱᱟ ᱞᱮ ᱚᱱᱟ ᱦᱚᱸ ᱫᱮᱠᱷᱟᱣ ᱯᱮᱭᱟᱞᱮ ᱱᱟᱜ᱾ ᱢᱮᱨᱤ ᱠᱨᱤᱥᱢᱟᱥ, ᱴᱮᱱ ᱴᱮᱱᱟ᱾ ᱱᱚᱣᱟ ᱧᱮᱞ ᱛᱟᱵᱚᱱ ᱯᱮ, ᱠᱮᱠ ᱜᱮᱫ ᱦᱩᱭᱩᱜ ᱠᱟᱱᱟ᱾ ᱱᱚᱜᱼᱚᱭ ᱧᱮᱞ ᱢᱮ, ᱠᱮᱠ ᱜᱮᱫ ᱦᱩᱭᱩᱜ ᱠᱟᱱᱟ᱾ ᱫᱮ, ᱫᱮ᱾ ᱵᱤᱴᱤ ᱞᱟᱹᱭᱮᱫᱼᱟᱭ, "ᱫᱮ, ᱫᱮ, ᱤᱧ ᱦᱚᱸ ᱫᱮ᱾" ᱛᱟᱭ ᱫᱚ? ᱡᱚᱢᱟᱢ, ᱟᱢ ᱡᱚᱢᱟᱢ? ᱠᱮᱠ ᱡᱚᱢᱟᱢ? ᱠᱮᱠ ᱡᱚᱢᱟᱭ᱾ ᱛᱚ ᱱᱚᱜᱼᱚᱭ ᱢᱮᱨᱤ ᱠᱨᱤᱥᱢᱟᱥ, ᱠᱮᱠ ᱡᱚᱢ ᱦᱩᱭᱩᱜ ᱠᱟᱱᱟ᱾ ᱢᱮᱨᱤ ᱠᱨᱤᱥᱢᱟᱥ ᱫᱟᱫᱟ᱾ ᱟᱞᱮᱭᱟᱜ ᱠᱨᱤᱥᱢᱟᱥ ᱢᱟᱱᱟᱣ ᱦᱩᱭᱱᱟ᱾ ᱠᱷᱟᱹᱞᱤ ᱮᱠᱞᱟ ᱮᱠᱞᱟ ᱟᱞᱚᱢ ᱡᱚᱢᱟ, ᱵᱤᱴᱤ ᱦᱚᱸ ᱮᱢᱟᱭ ᱢᱮ᱾ ᱵᱤᱴᱤ ᱱᱚᱰᱮ ᱠᱚᱭᱚᱜᱟᱭ, ᱫᱮ ᱤᱧ ᱦᱚᱸ ᱫᱮ᱾ ᱠᱮᱠ ᱜᱮᱫ ᱧᱮᱞ ᱠᱮᱜᱼᱟ ᱯᱮ, ᱥᱮᱛᱟᱜ ᱨᱮ ᱚᱞᱨᱮᱰᱤ ᱡᱚᱢ ᱦᱩᱭ ᱠᱟᱭ, ᱱᱤᱛᱚᱜ ᱦᱚᱸ ᱡᱚᱢ ᱠᱮᱜᱼᱟᱭ, ᱧᱮᱞ ᱛᱟᱵᱚᱱ ᱯᱮ ᱯᱩᱨᱟᱹ ᱟᱨᱫᱷᱮᱠ ᱪᱟᱵᱟ᱾ ᱟᱨ ᱱᱚᱣᱟ ᱡᱚᱢ ᱞᱟᱹᱜᱤᱫ, ᱵᱟᱝᱠᱷᱟᱱ ᱱᱚᱣᱟ ᱦᱚᱸ ᱵᱟᱝ ᱧᱟᱢᱟᱹᱧ ᱦᱟᱸᱜ᱾ ᱟᱨ ᱵᱤᱴᱤ ᱦᱚᱸ ᱯᱩᱨᱟᱹ ᱟᱥᱚᱜ ᱠᱟᱱᱟ, ᱚᱱᱟ ᱠᱷᱟᱹᱛᱤᱨ ᱛᱮ ᱪᱮᱫ ᱧᱟᱢ ᱟᱠᱟᱫᱮᱭᱟ? ᱦᱤᱪᱠᱤ, ᱦᱤᱪᱠᱤ, ᱱᱩᱲᱟᱹᱫ ᱱᱟ? ᱱᱩᱲᱟᱹᱫ ᱧᱟᱢ ᱟᱠᱟᱫᱮᱭᱟ᱾ ᱱᱩᱲᱟᱹᱫ ᱧᱟᱢ ᱟᱠᱟᱫᱮᱭᱟ᱾ ᱟᱨ ᱱᱚᱜᱼᱚᱭ ᱱᱚᱣᱟ ᱠᱮᱠ ᱴᱟ ᱥᱟᱹᱨᱤ ᱥᱟᱹᱨᱤ ᱟᱹᱰᱤ ᱴᱮᱥᱴᱤ ᱵᱩᱡᱷᱟᱹᱜ ᱠᱟᱱᱟ᱾ ᱢᱟᱱᱮ ᱛᱟᱡᱟ ᱜᱮᱭᱟ, ᱮᱠᱫᱚᱢ ᱛᱟᱡᱟ ᱜᱮᱭᱟ᱾ ᱢᱟᱱᱮ ᱴᱟᱴᱠᱟ ᱜᱮ ᱵᱮᱱᱟᱣ ᱟᱠᱚ, ᱟᱹᱰᱤ ᱫᱤᱱ ᱨᱮᱱᱟᱜ ᱫᱚ ᱵᱟᱝ ᱠᱟᱱᱟ, ᱧᱮᱞ ᱛᱮᱜᱮ ᱵᱩᱡᱷᱟᱹᱜ ᱠᱟᱱᱟ᱾ ᱛᱚ ᱪᱚᱞᱚ, ᱠᱮᱠ ᱡᱚᱢ ᱢᱟ ᱦᱩᱭᱱᱟ, ᱱᱤᱛᱚᱜ ᱵᱟᱹᱠᱤ ᱛᱟᱦᱮᱱᱟ ᱯᱤᱠᱱᱤᱠ᱾ ᱛᱚ ᱯᱤᱠᱱᱤᱠ ᱡᱚᱠᱷᱚᱱ ᱥᱮᱱᱚᱜ ᱠᱟᱱᱟᱞᱮ ᱱᱟ, ᱚᱱᱟ ᱦᱚᱸ ᱫᱮᱠᱷᱟᱭ ᱯᱮ ᱱᱟ᱾ ᱚ, ᱟᱪᱪᱷᱟ, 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 ᱦᱳᱭ, ᱦᱳᱭ᱾ ᱟᱪᱪᱷᱟ, ᱦᱳ, ᱡᱚᱢᱟᱜ ᱮᱢ ᱞᱟᱹᱜᱤᱫ ᱠᱟᱹᱴᱤᱡ ᱪᱩᱞᱩᱝ᱾ ᱡᱚᱢᱟᱜ ᱮᱢᱟᱭ ᱯᱮ᱾ ᱡᱚᱠᱷᱚᱱ ᱨᱟᱜᱟᱭ ᱛᱚᱠᱷᱚᱱ ᱢᱟ ᱦᱚᱸ ᱵᱟᱭ ᱥᱟᱢᱵᱲᱟᱣ ᱫᱟᱲᱮ ᱜᱮᱭᱟ, ᱛᱚᱠᱷᱚᱱ ᱫᱚ ᱱᱮ, ᱱᱮ, ᱱᱮ᱾ ᱱᱮ ᱛᱟᱯᱮ ᱵᱟᱵᱟ, ᱱᱮ, ᱱᱮ᱾ ᱮᱠᱫᱚᱢ᱾ ᱠᱚᱢᱯᱞᱤᱴ᱾ ᱟᱨ ᱱᱚᱜᱼᱚᱭ ᱱᱤᱛᱚᱜ ᱵᱤᱴᱤ ᱠᱟᱹᱴᱤᱡ ᱪᱩᱞᱩᱝ ᱛᱩᱯᱩᱭ ᱠᱟᱱᱟᱞᱮ ᱱᱟᱦᱟᱜ, ᱛᱟᱨᱯᱚᱨᱮ ᱯᱤᱠᱱᱤᱠ ᱥᱮᱱ ᱦᱩᱭᱩᱜᱼᱟ᱾ ᱚᱱᱟ ᱠᱷᱟᱹᱛᱤᱨ ᱛᱮ ᱠᱨᱤᱥᱢᱟᱥ ᱨᱮ ᱛᱩᱯᱩᱭ ᱠᱟᱱᱟ ᱠᱚ᱾ ᱵᱟᱯ ᱨᱮ, ᱩᱱᱤ ᱧᱮᱞ ᱛᱟᱵᱚᱱ ᱯᱮ, ᱨᱟᱵᱟᱝ ᱛᱮ ᱛᱷᱟᱨ ᱛᱷᱟᱨᱟᱜ ᱠᱟᱱᱟ, ᱵᱟᱝ ᱛᱩᱯᱩᱱᱟᱹᱧ᱾ ᱛᱟᱣ ᱛᱩᱯᱩ ᱦᱩᱭᱩᱜᱼᱟ, ᱟᱹᱰᱤ ᱫᱤᱱ ᱦᱩᱭᱱᱟ ᱵᱟᱝ ᱛᱩᱯᱩ ᱠᱟᱱᱟ ᱱᱟ᱾ ᱳᱭ, ᱪᱮᱫᱟᱜ ᱟᱢ ᱫᱚ ᱱᱚᱝᱠᱟ ᱯᱷᱮᱲᱮ ᱯᱷᱮᱲᱮ᱾ ᱩᱱᱤ ᱫᱚ ᱡᱟᱹᱯᱤᱫᱟ, ᱡᱟᱹᱯᱤᱫ ᱥᱟᱱᱟᱭᱮ ᱠᱟᱱᱟ ᱟᱨ ᱟᱢ ᱫᱚ ᱡᱳᱨ ᱡᱳᱨ ᱥᱮ ᱛᱩᱯᱩ ᱦᱚᱪᱚᱭᱮ ᱠᱟᱱᱟ᱾ ᱟᱪᱪᱷᱟ, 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 ᱟᱪᱪᱷᱟ᱾ ᱴᱷᱤᱠ ᱜᱮᱭᱟ, ᱡᱟᱹᱯᱤᱫ ᱢᱮ ᱱᱟᱦᱟᱜ, ᱟᱜᱮ ᱛᱩᱯᱩᱱ ᱢᱮ ᱞᱚᱜᱚᱱ ᱞᱚᱜᱚᱱ ᱠᱤ᱾ ᱡᱚᱛᱚ ᱠᱚᱜᱮ ᱢᱮᱨᱤ ᱠᱨᱤᱥᱢᱟᱥ᱾ ᱚᱦᱚ, ᱫᱟᱜ, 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 ᱟᱨ ᱱᱤᱛᱚᱜ ᱜᱮ ᱤᱧ ᱵᱞᱚᱜ ᱨᱮ ᱦᱤᱡᱩᱜ ᱠᱟᱹᱱᱟᱹᱧ᱾ ᱵᱟᱝ ᱛᱟᱦᱮᱸ ᱞᱮᱱᱟᱹᱧ᱾ ᱥᱮᱛᱟᱜ ᱨᱮ ᱢᱟ ᱤᱧ ᱢᱟ ᱚᱰᱚᱠᱚᱜ ᱜᱤᱭᱟᱹᱧ, ᱡᱚᱛᱚ ᱦᱚᱲ ᱵᱟᱰᱟᱭ ᱜᱮᱭᱟ ᱯᱮ, ᱚᱠᱚᱭ ᱯᱮ ᱨᱮᱜᱩᱞᱟᱨ ᱧᱮᱞ ᱜᱮᱭᱟ ᱯᱮ᱾ ᱟᱨ ᱛᱮᱦᱮᱧ ᱫᱚ ᱞᱚᱜᱚᱱ, ᱠᱨᱤᱥᱢᱟᱥ ᱠᱷᱟᱹᱛᱤᱨ ᱛᱮᱜᱮ ᱥᱚᱦᱟᱜᱤ ᱢᱮᱛᱟ ᱞᱤᱧᱟ, ᱛᱮᱦᱮᱧ ᱞᱚᱜᱚᱱ ᱜᱮ ᱦᱤᱡᱩᱜ ᱛᱟᱞᱟᱝ ᱢᱮ᱾ ᱟᱨ ᱱᱚᱰᱮ ᱠᱟᱹᱴᱤᱡ ᱪᱩᱞᱩᱝ ᱵᱷᱚᱡᱤ ᱯᱷᱚᱡᱤ ᱠᱚ ᱦᱩᱭᱩᱜ ᱠᱟᱱᱟ, ᱱᱚᱰᱮ ᱯᱤᱠᱱᱤᱠ ᱮᱜᱼᱟ ᱠᱚ᱾ ᱟᱨ ᱚᱱᱟ ᱠᱷᱟᱹᱛᱤᱨ ᱞᱚᱜᱚᱱ ᱜᱮ ᱦᱮᱡ ᱟᱠᱟᱱᱟᱹᱧ᱾ ᱟᱨ ᱦᱮᱡ ᱛᱮ ᱤᱧ ᱢᱟ ᱦᱤᱲᱤᱧ ᱫᱟᱹᱧ ᱡᱮ ᱠᱮᱠ ᱛᱟᱦᱮᱸ ᱞᱮᱱᱟ᱾ ᱟᱨ ᱠᱩᱞᱤᱧ ᱠᱟᱱᱟ, "ᱠᱮᱠ ᱡᱚᱢᱟᱢ ᱥᱮ ᱵᱟᱝ?" ᱤᱧ ᱞᱟᱹᱭ ᱠᱮᱫᱟ, "ᱟᱪᱪᱷᱟ ᱠᱟᱛᱷᱟ, ᱠᱨᱤᱥᱢᱟᱥ ᱨᱮ ᱠᱮᱠ ᱵᱟᱝ ᱡᱚᱢᱟᱢ?" ᱦᱳᱭ᱾ ᱛᱚ ᱡᱚᱛᱚ ᱦᱚᱲ ᱤᱧᱟᱹᱜ ᱯᱟᱥᱴᱟ ᱠᱷᱚᱱ ᱦᱚᱸ ᱢᱮᱨᱤ ᱠᱨᱤᱥᱢᱟᱥ᱾ ᱟᱨ ᱱᱮ ᱡᱚᱢ ᱯᱮ ᱤᱧ ᱯᱟᱥᱴᱟ ᱠᱷᱚᱱ᱾ ᱟᱯᱮ ᱦᱚᱸ ᱵᱟᱯᱮ ᱡᱚᱢ ᱫᱟᱲᱮᱭᱟᱜᱼᱟ, ᱟᱯᱮ ᱵᱚᱫᱚᱞ ᱛᱮ᱾ ᱴᱮᱥᱴᱤ ᱜᱮᱭᱟ ᱱᱟ? ᱱᱤᱛᱚᱜ ᱛᱤᱠᱤᱱ ᱵᱮᱲᱟ ᱯᱩᱨᱟᱹ ᱛᱩᱯᱩ ᱵᱟᱲᱟ ᱠᱟᱛᱮ, ᱩᱢ ᱵᱟᱲᱟ ᱠᱟᱛᱮ, ᱯᱩᱨᱟᱹ ᱥᱟᱡ ᱥᱟᱯᱲᱟᱣ ᱠᱟᱛᱮ ᱨᱮᱰᱤ᱾ ᱱᱚᱜᱼᱚᱭ ᱧᱮᱞ ᱛᱟᱵᱚᱱ ᱯᱮ, ᱥᱳᱱᱟ ᱦᱚᱸ ᱨᱮᱰᱤ᱾ ᱟᱨ ᱥᱳᱱᱟ ᱢᱟ ᱚᱞᱣᱮᱡᱽ ᱠᱮᱢᱮᱨᱟᱢᱮᱱ᱾ ᱟᱨ ᱱᱤᱛᱚᱜ ᱯᱤᱠᱱᱤᱠ ᱥᱮᱱᱚᱜ ᱞᱟᱹᱜᱤᱫ ᱱᱟᱦᱟᱜ, ᱚᱱᱟ ᱠᱷᱟᱹᱛᱤᱨ ᱥᱚᱡᱟᱣ ᱠᱟᱱᱟᱞᱮ᱾ ᱚᱱᱟ ᱠᱷᱟᱹᱛᱤᱨ ᱛᱮ ᱠᱟᱹᱴᱤᱡ ᱪᱩᱞᱩᱝ ᱵᱟᱨᱭᱟ ᱯᱮᱭᱟ ᱯᱷᱳᱴᱳ ᱩᱴᱷᱟᱹᱜ ᱟᱞᱮ ᱱᱟᱦᱟᱜ᱾ ᱛᱚ ᱱᱚᱜᱼᱚᱭ ᱠᱮᱢᱮᱨᱟᱢᱮᱱ, ᱦᱩᱭ ᱠᱟᱱᱟ, ᱯᱷᱳᱴᱳ ᱦᱩᱭᱱᱟ? ᱚᱱᱠᱟ ᱜᱮ ᱛᱤᱸᱜᱩᱱ ᱵᱤᱱ, ᱩᱱᱤᱭᱟᱜ ᱠᱞᱳᱡᱽ ᱢᱤᱫᱴᱤᱡ ᱦᱟᱛᱟᱣ ᱞᱟᱹᱜᱤᱫ᱾ ᱚᱱᱠᱟ ᱜᱮ ᱟᱨ ᱛᱤᱸᱜᱩᱱ᱾ ᱱᱚᱜᱼᱚᱭ ᱵᱟᱱᱟ ᱦᱚᱲᱟᱜ ᱜᱮᱴᱟᱯ ᱧᱮᱞ ᱛᱟᱵᱚᱱ ᱯᱮ, ᱟᱡ ᱵᱩᱰᱷᱤ ᱟᱨ ᱟᱡᱟᱜ ᱜᱮᱴᱟᱯ᱾ ᱣᱟᱣ! ᱪᱚᱞᱚ᱾ ᱚ, ᱦᱟᱱᱟᱴᱟᱜ ᱧᱮᱞ ᱢᱮᱥᱮ᱾ ᱞᱟᱸᱫᱟᱭᱮᱜᱼᱟᱭ? ᱦᱮᱸ᱾ ᱛᱮᱦᱮᱧ ᱫᱚ ᱯᱩᱨᱟᱹ ᱯᱤᱝᱠ ᱯᱟᱹᱲᱤ ᱥᱟᱡᱟᱣ ᱠᱟᱱᱟ, ᱯᱤᱝᱠ ᱯᱟᱹᱲᱤ᱾ ᱦᱮᱸ᱾ ᱯᱩᱨᱟᱹ ᱪᱮᱛᱟᱱ ᱠᱷᱚᱱ ᱞᱟᱛᱟᱨ ᱯᱤᱝᱠ᱾ ᱟᱭᱳ᱾ ᱫᱩ, ᱟᱨ ᱢᱤᱫ ᱡᱟᱭᱜᱟ ᱩᱴᱷᱟᱹᱭ ᱢᱮ, ᱛᱟᱨᱯᱚᱨ ᱤᱧ ᱥᱟᱞᱟᱜ ᱩᱴᱷᱟᱹᱭᱟᱢ ᱱᱟᱦᱟᱜ᱾ ᱟᱨ ᱤᱧ ᱟᱨ ᱵᱤᱴᱤ ᱫᱚ ᱯᱩᱨᱟᱹ ᱯᱤᱝᱠ ᱯᱤᱝᱠ᱾ ᱤᱧᱟᱹᱜ ᱜᱮᱴᱟᱯ ᱦᱚᱸ ᱧᱮᱞ ᱛᱟᱵᱚᱱ ᱯᱮ, ᱯᱩᱨᱟᱹ ᱯᱤᱝᱠ, ᱟᱨ ᱵᱤᱴᱤ ᱦᱚᱸ ᱯᱤᱝᱠ᱾ ᱟᱨ ᱟᱭᱱᱚᱢ ᱵᱤᱴᱤ ᱟᱡ ᱵᱟᱵᱟ ᱫᱚ, ᱩᱱᱤ ᱫᱚ ᱠᱳᱱᱳ ᱢᱮᱪᱤᱝ ᱯᱷᱮᱪᱤᱝ ᱵᱟᱝᱟ᱾ ᱱᱤᱛᱚᱜ ᱫᱚ ᱠᱷᱟᱹᱞᱤ ᱤᱧ ᱟᱨ ᱵᱤᱴᱤ ᱢᱮᱪᱤᱝ ᱟᱹᱞᱤᱧ, ᱟᱨ ᱟᱡ ᱵᱟᱵᱟ ᱫᱚ ᱠᱷᱟᱹᱞᱤ ᱯᱷᱳᱴᱳ ᱩᱴᱷᱟᱹᱭ᱾ ᱱᱤᱛᱚᱜ ᱫᱚ ᱟᱡ ᱵᱟᱵᱟ ᱫᱚ ᱵᱟᱫ᱾ ᱯᱷᱳᱴᱳ ᱥᱩᱴ ᱠᱚ ᱪᱟᱵᱟᱭᱮᱱᱟ, ᱟᱨ ᱱᱩᱭ ᱨᱟᱝᱠᱷᱟ ᱧᱮᱞ ᱛᱟᱵᱚᱱ ᱯᱮ, ᱩᱱᱤᱭᱟᱜ ᱫᱷᱮᱭᱟᱱ ᱫᱚ ᱦᱩᱭᱩᱜ ᱠᱟᱱᱟ ᱡᱚᱢ ᱥᱮᱱ ᱜᱮ᱾ ᱚᱱᱮ ᱚᱱᱟ ᱯᱷᱤᱞᱰ ᱨᱮ ᱧᱮᱞ ᱫᱟᱲᱮᱭᱟᱜ ᱠᱟᱱᱟ ᱯᱮ, ᱠᱤᱪᱷᱩ ᱦᱚᱲ ᱠᱚ ᱫᱩᱲᱩᱵ ᱟᱠᱟᱱᱟ ᱠᱚ᱾ ᱚᱸᱰᱮ ᱜᱮ ᱮᱠᱪᱩᱭᱮᱞᱤ ᱯᱤᱠᱱᱤᱠ ᱦᱩᱭᱩᱜ ᱠᱟᱱᱟ ᱱᱟᱦᱟᱜ, ᱥᱮᱱᱚᱜ ᱠᱟᱱᱟᱞᱮ ᱱᱟᱦᱟᱜ᱾ ᱟᱨ ᱱᱚᱣᱟ ᱯᱷᱳᱴᱳ ᱥᱩᱴ ᱦᱩᱭᱱᱟ᱾ ᱱᱤᱛᱚᱜ ᱫᱚ ᱟᱭᱱᱚᱢ ᱵᱤᱴᱤ ᱫᱚ ᱨᱮᱸᱜᱮᱡ ᱠᱮᱫᱮᱭᱟ᱾ ᱱᱩᱭ ᱨᱮᱸᱜᱮᱡ ᱞᱮᱠᱷᱟᱱ ᱯᱷᱳᱴᱳ ᱥᱩᱴ ᱢᱳᱴᱳ ᱥᱩᱴ ᱨᱮᱦᱚᱸ ᱵᱟᱝ, ᱢᱟᱱᱮ, ᱜᱚᱲᱚᱭᱟᱭ ᱱᱟᱦᱟᱜ᱾ ᱪᱚᱞᱚ, ᱡᱚᱢ ᱦᱟᱸᱜ ᱮᱢ ᱦᱩᱭᱩᱜᱼᱟ, ᱛᱟᱨᱯᱚᱨᱮ ᱡᱚᱢ ᱪᱟᱞᱟᱜ ᱟᱵᱚᱱ᱾ ᱛᱟᱦᱞᱮ ᱥᱟᱱᱛᱤ ᱛᱮ ᱦᱟᱸᱰᱮ ᱦᱚᱸ ᱵᱟᱭ ᱡᱚᱢ ᱦᱚᱪᱚ ᱵᱚᱱᱟ, ᱦᱮᱸ? ᱪᱚᱞᱚ, ᱵᱟᱹᱭ ᱵᱟᱹᱭ ᱛᱮ ᱪᱚᱞᱚ᱾ ᱟᱨ ᱪᱮᱫ ᱞᱤᱧ, ᱦᱟᱱᱮ ᱵᱤᱴᱤ ᱢᱟ ᱡᱟᱹᱯᱤᱫ ᱟᱠᱟᱫ ᱟᱭ, ᱟᱨ ᱥᱚᱦᱟᱜᱤ ᱛᱟᱹᱠᱤᱱ ᱫᱚ ᱦᱮᱱᱟᱝ ᱨᱮᱜᱮ ᱪᱟᱞᱟᱣ ᱠᱟᱱᱟ ᱠᱤᱱ ᱡᱚᱢ ᱞᱟᱹᱜᱤᱫ᱾ ᱟᱨ ᱤᱧ ᱦᱮᱱᱟᱝ ᱠᱷᱚᱱ ᱵᱞᱚᱜ ᱵᱟᱝ ᱠᱚᱱᱴᱤᱱᱤᱭᱩ ᱛᱟᱦᱮᱱᱤᱧ, ᱮᱠᱪᱩᱭᱮᱞᱤ ᱦᱩᱨᱤ ᱞᱮᱠᱷᱟᱱ ᱵᱤᱴᱤ ᱵᱮᱨᱮᱫ ᱛᱤᱧᱟ, ᱟᱹᱰᱤ ᱦᱟᱨᱠᱮᱛᱚᱜ ᱤᱧ, ᱚᱱᱟ ᱠᱷᱟᱹᱛᱤᱨ ᱛᱮ ᱠᱟᱹᱴᱤᱡ ᱪᱩᱞᱩᱝ ᱦᱚᱨᱦᱚ ᱞᱤᱫᱤᱧ᱾ ᱟᱨ ᱫᱚᱢᱮ ᱜᱮ ᱩᱱᱤ ᱪᱩᱯᱪᱟᱯ ᱢᱟᱱᱮ ᱡᱟᱹᱯᱤᱫ ᱟᱠᱟᱫ ᱛᱚ, ᱟᱫᱚ ᱵᱟᱝ ᱰᱤᱥᱴᱟᱵ ᱥᱟᱱᱟ ᱞᱤᱫᱤᱧᱟ᱾ ᱟᱹᱱᱤ ᱞᱟᱹᱭ ᱞᱟᱹᱭ ᱥᱟᱶ ᱛᱚᱨᱟ ᱜᱮ ᱦᱤᱡᱩᱜ ᱩᱛᱟᱹᱨ ᱮᱱᱟ ᱠᱤᱱ᱾ ᱦᱳᱭ, ᱮᱠᱪᱩᱭᱮᱞᱤ ᱡᱚᱢ ᱠᱟᱛᱮ ᱦᱮᱡ ᱱᱟᱞᱤᱧ᱾ ᱢᱟ ᱨᱤ, ᱟᱢ ᱫᱚ ᱪᱟᱞᱟᱜ ᱢᱮ, ᱵᱟᱝᱠᱷᱟᱱ ᱡᱚᱛᱚ ᱦᱚᱲ ᱫᱩᱲᱩᱵ ᱦᱩᱭ ᱱᱟᱠᱚ, ᱟᱢ ᱥᱤᱵᱤᱞ ᱟᱠᱟᱱᱟ? ᱥᱤᱵᱤᱞ ᱢᱟᱱᱮ ᱪᱮᱫ ᱞᱟᱹᱭ, ᱥᱤᱵᱤᱞ ᱫᱚ ᱦᱩᱭ ᱠᱟᱱᱟ, ᱢᱟᱱᱮ ᱡᱤᱞ ᱫᱚ ᱠᱟᱹᱴᱤᱡ ᱡᱟᱹᱥᱛᱤ ᱥᱤᱡᱷᱟᱹᱣ ᱟᱠᱟᱱᱟ, ᱟᱨ ᱵᱟᱫ ᱵᱟᱹᱠᱤ ᱡᱚᱛᱚ ᱴᱷᱤᱠ ᱴᱷᱟᱠ ᱜᱮᱭᱟ᱾ ᱦᱟᱱᱟ ᱡᱚᱠᱷᱟ ᱡᱮᱴᱟ ᱠᱚ ᱡᱚᱢ ᱞᱮᱫᱟ ᱵᱚᱱ, ᱢᱟᱱᱮ ᱥᱟᱫᱟ ᱜᱮ ᱡᱚᱢ ᱞᱮᱫᱟ ᱵᱚᱱ, ᱟᱹᱰᱤ ᱴᱮᱥᱴᱤ ᱛᱟᱦᱮᱸ ᱠᱟᱱᱟ᱾ ᱛᱚ ᱱᱚᱣᱟ ᱡᱤᱞ ᱠᱚ ᱨᱟᱠᱟ ᱠᱚ ᱛᱚ ᱡᱟᱹᱥᱛᱤ ᱵᱟᱝ, ᱡᱤᱞ, ᱵᱟᱸᱫᱷᱟ ᱠᱚᱯᱤ ᱩᱛᱩ, ᱫᱟᱠᱟ, ᱠᱷᱚᱴᱟ, ᱥᱟᱶᱛᱮ ᱡᱚᱢ ᱠᱟᱛᱮ ᱨᱟᱹᱥᱠᱟᱹ, ᱦᱳᱭ, ᱯᱤᱠᱱᱤᱠ᱾ ᱦᱳᱭ, ᱦᱳᱭ᱾ ᱟᱨ ᱥᱚᱵ ᱛᱷᱮᱠᱮ ᱫᱟᱜ ᱠᱮᱜᱼᱟᱭ ᱥᱮ, ᱚᱱᱟ ᱠᱷᱟᱹᱛᱤᱨ ᱛᱮ ᱨᱟᱹᱥᱠᱟᱹᱴᱟ ᱵᱟᱹᱲᱛᱤ ᱠᱮᱫ ᱛᱟᱠᱚᱣᱟ᱾ ᱦᱮᱸ, ᱦᱮᱸ, ᱚᱱᱟ ᱫᱟᱜ ᱫᱟᱜ ᱨᱮᱜᱮ ᱡᱚᱢ ᱟᱹᱜᱩ ᱠᱮᱭᱟᱞᱮ᱾ ᱱᱤᱛᱚᱜ ᱫᱚ ᱫᱟᱜ ᱠᱚᱢ ᱟᱠᱟᱱᱟ, ᱫᱩ ᱪᱟᱞᱟᱜ ᱢᱮ ᱞᱚᱜᱚᱱ᱾ ᱟᱪᱪᱷᱟ᱾ ᱟᱨ ᱡᱚᱢ ᱢᱮ᱾ ᱟᱹᱞᱤᱧ ᱫᱚ ᱦᱮᱡ ᱱᱟᱞᱤᱧ, ᱟᱹᱞᱤᱧ ᱫᱚ ᱵᱤᱴᱤ ᱧᱮᱞ ᱞᱤᱧᱟ, ᱛᱤ ᱦᱚᱸ ᱟᱹᱣᱨᱤ ᱟᱹᱨᱩᱵᱟᱞᱤᱧ, ᱟᱹᱨᱩᱵ ᱞᱟᱹᱜᱤᱫ᱾ ଆଳୁ, ଗାଜର, ପାପଡ଼। ଜୟ ବେଟା, ମତେ ରେକର୍ଡ। ଥଣ୍ଡା ହେଇନି ବାବା। ଆମର ରିଲ୍ସ ହଉଛି। ଏ ବିଟି, ମେରି କ୍ରିସମସ। ᱢᱮᱨᱤ ᱠᱨᱤᱥᱢᱟᱥ ᱢᱟᱢᱟ᱾ ᱵᱤᱴᱤ, ᱟᱢ ᱞᱟᱹᱜᱤᱫ ᱪᱮᱫ ᱟᱹᱜᱩ ᱠᱟᱹᱧ? ᱧᱮᱞ ᱛᱟᱵᱚᱱ ᱯᱮ ᱟᱭᱱᱚᱢ ᱵᱤᱴᱤ ᱞᱟᱹᱜᱤᱫ᱾ ᱟᱭᱱᱚᱢ ᱵᱤᱴᱤ ᱢᱟ ᱵᱟᱭ ᱡᱚᱢ ᱫᱟᱲᱮᱭᱟᱭ᱾ ᱛᱚ ᱱᱚᱣᱟ ᱫᱚ ᱡᱚᱢᱟᱞᱤᱧ ᱟᱭᱱᱚᱢ ᱵᱤᱴᱤ᱾ ᱩᱱᱤ ᱵᱩᱰᱷᱤ ᱡᱚᱢᱟᱭ᱾ ᱡᱚᱢᱟᱢ? ᱦᱮᱸ? ᱦᱮᱸ᱾ ᱩᱱᱤ ᱡᱚᱸᱫᱽᱨᱟ ᱵᱩᱰᱷᱤ ᱧᱮᱞ ᱛᱟᱵᱚᱱ ᱯᱮ, ᱛᱤ ᱦᱚᱸ ᱵᱟᱭ ᱟᱹᱨᱩᱵ ᱞᱮᱱᱟ, ᱥᱟᱵ ᱠᱮᱫ ᱛᱮ ᱡᱚᱢ ᱠᱮᱜᱼᱟᱭ᱾ ᱥᱮᱫᱟᱭ ᱨᱮ ᱫᱷᱟᱹᱭ ᱵᱩᱰᱷᱤ ᱟᱹᱨᱩᱵ ᱠᱟᱫᱤᱧᱟ᱾ ᱡᱚᱸᱫᱽᱨᱟ ᱵᱩᱰᱷᱤ᱾ ᱟᱢ ᱡᱚᱢᱟᱢ ᱥᱳᱱᱟ? ᱠᱟᱹᱴᱤᱡ ᱡᱚᱢᱟᱢ, ᱠᱟᱹᱴᱤᱡ? ᱦᱳᱭ᱾ ᱟᱢ ᱡᱚᱢᱟᱢ? ᱟᱨ ᱵᱟᱯᱮ ᱦᱟᱹᱴᱤᱧᱤᱧᱟ? ᱦᱮᱸ? ᱟᱨ ᱥᱩᱜᱟᱨ ᱯᱮᱥᱮᱱᱴ ᱠᱷᱟᱱ ᱫᱚ᱾ ᱡᱚᱢ ᱞᱟᱹᱜᱤᱫ, ᱛᱟᱨ ᱡᱚᱠᱷᱚᱱ ᱥᱩᱜᱟᱨ ᱰᱷᱮᱨᱚᱜ ᱛᱤᱧᱟ, ᱛᱚᱠᱷᱚᱱ ᱫᱚ ᱡᱚᱢ ᱤᱧ ᱵᱚᱱᱫᱚᱭᱟ᱾ ᱛᱚ ᱴᱷᱤᱠ ᱜᱮᱭᱟ, ᱱᱚᱜᱼᱚᱭ ᱧᱮᱞ ᱛᱟᱵᱚᱱ ᱯᱮ ᱱᱤᱛᱚᱜ ᱛᱟᱨᱟᱥᱤᱧ ᱵᱮᱲᱟ ᱱᱚᱜᱼᱚᱭ ᱥᱳᱱᱟ ᱟᱹᱜᱩ ᱠᱟᱭ᱾ ᱱᱤᱛᱚᱜ ᱡᱚᱢ ᱞᱮᱜᱮ ᱞᱤᱧ ᱱᱟᱦᱟᱜ᱾ ᱟᱹᱰᱤ ᱴᱮᱥᱴᱤ ᱴᱮᱥᱴᱤ ᱣᱮᱫᱟᱨ ᱦᱚᱸ ᱟᱨ ᱟᱹᱰᱤ ᱴᱮᱥᱴᱤ᱾ ᱦᱮᱱᱟᱝ ᱢᱟ ᱯᱤᱠᱱᱤᱠ ᱨᱮ ᱡᱚᱢ ᱠᱮᱜᱼᱟ ᱵᱚᱱ, ᱢᱤᱴᱷᱟ ᱵᱟᱠᱚ ᱮᱢ ᱞᱮᱭᱟ ᱠᱚ, ᱞᱟᱹᱰᱩ ᱵᱟᱝ ᱛᱟᱦᱮᱸ ᱞᱮᱱᱟ᱾ ᱛᱚ ᱛᱮᱦᱮᱧ ᱱᱤᱛᱚᱜ ᱟᱹᱰᱤ ᱢᱚᱡᱟ ᱵᱩᱡᱷᱟᱹᱜ ᱠᱟᱱᱟ᱾ ᱛᱚ ᱯᱷᱟᱨᱥᱴ ᱵᱟᱭᱤᱴ ᱢᱟ ᱦᱟᱛᱟᱣ ᱦᱩᱭ ᱠᱟᱭ, ᱱᱤᱛᱚᱜ ᱥᱳᱱᱟ᱾ ᱟᱭᱳ᱾ ᱡᱚᱢᱟᱞᱟᱝ? ᱪᱤᱠᱟᱹᱛᱮ ᱡᱚᱢᱟᱭ ᱵᱷᱟᱹᱵᱤᱜᱼᱟ? ᱵᱷᱤᱛᱤᱨ ᱠᱚᱨᱮ ᱜᱩᱲ ᱠᱚ ᱢᱮᱥᱟ ᱠᱟᱜᱼᱟ᱾ ᱚᱠᱟ ᱱᱚᱣᱟ ᱨᱮ? ᱜᱩᱲ? ᱵᱷᱤᱛᱤᱨ ᱨᱮ ᱜᱩᱲ ᱠᱚ ᱢᱮᱥᱟ᱾ ᱦᱮᱸ᱾ Happy Christmas, Happy Christmas, Happy Christmas, Happy Christmas. ᱟᱭᱱᱚᱢ ᱵᱤᱴᱤ ᱠᱚᱭᱚᱜ ᱟᱞᱮᱭᱟᱭ ᱦᱟᱯᱮ᱾ ᱧᱟᱢ, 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 ᱧᱟᱢ᱾ ᱟᱨ ᱡᱚᱢᱟᱭ ᱟᱨ ᱠᱤᱪᱷᱩ ᱫᱤᱱ ᱯᱚᱨ᱾ ᱟᱨ ᱯᱮ ᱯᱩᱱ ᱪᱟᱸᱫᱚ ᱯᱚᱨᱮ ᱱᱚᱝᱠᱟ ᱫᱮᱠᱷᱟᱣ ᱵᱟᱝ ᱫᱟᱲᱮᱭᱟᱜᱼᱟ, ᱦᱩᱯᱴᱟᱹ ᱥᱟᱵ ᱜᱚᱫ ᱠᱟᱭ᱾ ᱦᱳᱭ᱾ ᱯᱷᱟᱥᱴᱮᱥᱴ ᱦᱮᱱᱰ᱾ ᱦᱳᱭ᱾ ᱮᱢᱚᱱ ᱵᱷᱟᱵᱮ ᱥᱟᱵ ᱟᱠᱚ ᱡᱮ ᱟᱢ ᱢᱟᱱᱮ ᱠᱚᱭᱚᱜ ᱞᱟᱦᱟ ᱨᱮᱜᱮ ᱩᱱᱠᱩ ᱦᱟᱛᱟᱣ ᱦᱩᱭ ᱠᱟᱛᱮ ᱢᱚᱪᱟ ᱨᱮ ᱥᱟᱢᱵᱟ᱾ ᱱᱤᱛᱚᱜ ᱠᱷᱚᱱ ᱴᱨᱮᱱᱤᱝ ᱚᱜ ᱠᱟᱱᱟ, ᱱᱤᱛᱚᱜ ᱴᱨᱮᱱᱤᱝ ᱪᱟᱹᱞᱩ ᱠᱟᱱᱟ, ᱢᱚᱱᱮ ᱢᱚᱱᱮ ᱵᱷᱟᱹᱵᱤᱭᱟ, ᱦᱟᱯᱮ, ᱦᱟᱯᱮ᱾ ᱫᱮᱠᱷᱟᱧ ᱠᱟᱱᱟ ᱛᱚ ᱵᱟᱝ? ᱵᱮᱥ ᱵᱩᱡᱷᱟᱹᱜ ᱠᱟᱱᱟ? ᱢᱚᱡᱽ ᱡᱤᱱᱤᱥ ᱨᱮᱱᱟᱜ ᱠᱮᱠ ᱫᱚ ᱵᱮᱥ ᱜᱮ ᱵᱩᱡᱷᱟᱹᱜ ᱜᱮᱭᱟ᱾ ᱱᱟ᱾ ᱫᱚᱢᱮ ᱨᱮᱴ ᱜᱮ, ᱨᱮᱴ ᱛᱟᱦᱮᱱ ᱜᱮᱭᱟ᱾ ᱦᱳᱭ, ᱨᱮᱴ ᱫᱚᱢᱮ ᱛᱟᱦᱮᱱ ᱜᱮᱭᱟ᱾ ᱱᱩᱱᱴᱩᱠᱩ ᱫᱟᱢ ᱜᱮ 40᱾ ᱱᱟ᱾ ᱪᱟᱞᱟᱣ ᱞᱮᱱᱟᱞᱤᱧ ᱠᱨᱤᱥᱢᱟᱥ ᱠᱮᱠ ᱟᱹᱜᱩ ᱞᱟᱹᱜᱤᱫ᱾ ᱵᱟᱦᱨᱮ ᱫᱚᱠᱟᱱ ᱨᱮ ᱩᱱᱤ 150 ᱴᱟᱠᱟ ᱵᱟᱞᱟ, ᱫᱚᱢᱮ ᱨᱮᱴ ᱮᱜᱼᱟ ᱠᱚ᱾ ᱨᱮᱴ ᱫᱚ ᱵᱟᱭ ᱦᱟᱛᱟᱣ ᱞᱮᱜᱼᱟ᱾ ᱦᱮᱸ, ᱢᱚᱡᱽ ᱡᱤᱱᱤᱥ ᱨᱮ ᱥᱚᱥᱛᱟ ᱛᱟᱦᱮᱸ ᱠᱚᱜᱼᱟ᱾ ᱪᱟᱞᱟᱣ ᱠᱟᱱᱟ, ᱧᱮᱞ ᱠᱮᱜᱼᱟ 250 ᱴᱟᱠᱟ᱾ ᱟᱫᱚ ᱢᱩᱫᱽᱨᱮ ᱛᱮ ᱢᱟ ᱞᱟᱡᱟᱜ ᱠᱟᱱᱟ, ᱠᱷᱟᱹᱞᱤ ᱛᱮᱦᱚᱸ ᱨᱩᱣᱟᱹᱲ ᱞᱮᱠᱷᱟᱱ ᱪᱤᱱᱦᱟᱹᱣ ᱠᱟᱫᱮᱭᱟ ᱠᱚ, ᱚᱞᱢᱳᱥᱴ ᱤᱧ ᱫᱚ ᱪᱤᱱᱦᱟᱹᱣ ᱠᱟᱫᱤᱧᱟ ᱠᱚ᱾ ᱩᱱᱤ ᱫᱚ ᱪᱮᱫ ᱪᱤᱠᱟᱹ? ᱟᱵᱟᱨ ᱵᱷᱤᱰᱤᱭᱳ ᱜᱟᱹᱞᱤ ᱵᱷᱤᱛᱨᱤ ᱵᱚᱞᱚ ᱠᱟᱛᱮ᱾ ᱪᱮᱫ ᱪᱤᱠᱟᱹ? ᱞᱟᱥᱴ ᱨᱮ ᱚᱱᱟ ᱟᱹᱜᱩ ᱠᱟᱜ᱾ ᱱᱚᱣᱟ 40 ᱴᱟᱠᱟ ᱫᱟᱢ ᱟᱹᱜᱩ ᱠᱟᱜᱼᱟ᱾ 40 ᱴᱟᱠᱟ ᱫᱚ᱾ ᱦᱳᱭ, 40 ᱥᱮ ᱫᱟᱢ ᱢᱟᱥᱮ᱾ ᱱᱚᱣᱟ ᱫᱟᱢ ᱦᱚᱸ 40᱾ ᱳ, ᱟᱨ ᱠᱟᱹᱴᱤᱡ ᱪᱚ ᱛᱟᱦᱮᱸ ᱫᱚ ᱦᱩᱭᱮᱱ ᱛᱟᱢᱟ ᱱᱚᱣᱟ ᱥᱟᱭᱤᱰ ᱨᱮ᱾ ᱡᱟ, ᱚᱱᱟ ᱫᱟᱢ ᱞᱟᱹᱜᱤᱫ ᱫᱚ᱾ Thank you. ᱫᱤᱱᱴᱟ ᱱᱚᱝᱠᱟ ᱜᱮ ᱛᱟᱦᱮᱸ ᱞᱮᱱᱟ, ᱠᱟᱹᱴᱤᱡ ᱪᱩᱞᱩᱝ ᱯᱤᱠᱱᱤᱠ ᱦᱚᱸ ᱥᱮᱱ ᱞᱮᱱ ᱛᱟᱦᱮᱱᱟᱞᱮ ᱵᱟᱦᱟᱨ ᱥᱮᱱ᱾ ᱛᱚ ᱦᱳᱭ, ᱡᱟᱹᱥᱛᱤ ᱵᱟᱦᱟᱨ ᱥᱮᱱ ᱢᱟ ᱵᱟᱞᱮ ᱥᱮᱱ ᱫᱟᱲᱮᱭᱟᱜ ᱠᱟᱱᱟ, ᱚᱱᱟ ᱠᱷᱟᱹᱛᱤᱨ ᱥᱩᱨ ᱨᱮ ᱦᱩᱰᱤᱧ ᱥᱟ ᱯᱤᱠᱱᱤᱠ ᱠᱚᱞᱚᱱᱤ ᱨᱮ ᱛᱟᱦᱮᱸ ᱞᱮᱱᱟ, ᱚᱱᱟ ᱨᱮᱜᱮ ᱤᱱᱡᱚᱭ ᱠᱮᱜᱼᱟ ᱞᱮ᱾ ᱟᱨ ᱥᱳᱱᱟ ᱫᱚ ᱱᱤᱛᱚᱜ ᱡᱟᱹᱯᱤᱫ ᱦᱩᱭ ᱠᱟᱭ, ᱵᱟᱰᱟᱭ ᱜᱮᱭᱟ ᱯᱮ ᱩᱱᱤᱭᱟᱜ ᱢᱟ ᱧᱤᱫᱟᱹ ᱠᱷᱟᱱ ᱜᱮ ᱵᱮᱴᱟᱨᱤ ᱰᱟᱣᱩᱱᱚᱜ ᱜᱮᱭᱟ, ᱱᱤᱛᱚᱜ ᱡᱟᱹᱥᱛᱤ ᱵᱟᱝᱟ, 8ᱴᱟ ᱵᱟᱡᱟᱜ ᱠᱟᱱᱟ, ᱱᱤᱭᱟᱹ ᱵᱷᱤᱛᱨᱤ ᱨᱮᱜᱮ ᱡᱟᱹᱯᱤᱫ ᱦᱩᱭ ᱠᱟᱭ᱾ ᱟᱨ ᱤᱧ ᱟᱨ ᱟᱭᱱᱚᱢ ᱵᱤᱴᱤ ᱫᱚ ᱠᱚᱭᱚᱜ ᱠᱟᱜ ᱞᱤᱧ, ᱫᱮᱠᱷᱟᱭ ᱯᱤᱧ ᱵᱤᱴᱤ ᱪᱤᱠᱟᱹᱭᱮᱫᱼᱟᱭ᱾ ᱛᱚ ᱱᱚᱜᱼᱚᱭ ᱵᱤᱴᱤ ᱫᱚ ᱠᱚᱭᱚᱜ ᱠᱟᱜ ᱜᱮᱭᱟᱭ᱾ ᱮᱭ ᱛᱚ, ᱦᱳᱭ᱾ ᱛᱚ ᱵᱤᱴᱤ ᱫᱚ ᱱᱤᱛᱚᱜ ᱵᱟᱭ ᱡᱟᱹᱯᱤᱫᱟ ᱱᱟᱦᱟᱜ, ᱩᱱᱤ ᱢᱟᱱᱮ ᱤᱧ ᱥᱟᱞᱟᱜ ᱨᱚᱯᱚᱲᱟᱭ ᱱᱟᱦᱟᱜ᱾ ᱛᱚ ᱪᱚᱞᱚ ᱢᱟ ᱫᱮᱠᱷᱟᱭ ᱯᱮ ᱤᱧ ᱪᱤᱠᱟᱹᱭᱮᱫᱼᱟᱭ᱾ ᱛᱚ ᱱᱚᱜᱼᱚᱭ ᱢᱟ ᱦᱚᱸ ᱱᱚᱰᱮ ᱪᱚᱸᱫᱟ ᱵᱟᱹᱭᱥᱟᱹᱣ ᱦᱩᱭ ᱠᱟᱭ, ᱱᱚᱰᱮ ᱫᱚ ᱥᱚᱵᱽᱡᱤ ᱩᱛᱩ ᱟᱨ ᱱᱚᱰᱮ ᱫᱚ ᱨᱩᱴᱤ ᱵᱮᱱᱟᱣᱮᱫᱼᱟᱭ ᱱᱟᱦᱟᱜ᱾ ᱟᱨ ᱛᱮᱦᱮᱧ ᱛᱤᱠᱤᱱ ᱨᱮᱢᱟ ᱨᱮᱥᱴ ᱦᱟᱛᱟᱣ ᱞᱮᱫᱼᱟᱭ, ᱛᱤᱠᱤᱱ ᱨᱮᱢᱟ ᱵᱟᱦᱨᱮ ᱨᱮᱜᱮ ᱡᱚᱢ ᱞᱮᱫᱼᱟ ᱵᱚᱱ ᱟᱹᱰᱤ ᱪᱚᱨᱚᱠ᱾ ᱟᱨ ᱱᱤᱛᱚᱜ ᱟᱹᱭᱩᱵ ᱞᱟᱹᱜᱤᱫ ᱨᱟᱯᱟᱜ ᱦᱩᱭᱩᱜᱼᱟ᱾ ᱛᱚ ᱢᱟ ᱱᱚᱰᱮ ᱨᱩᱴᱤ ᱨᱟᱯᱟᱜᱮᱜᱼᱟᱭ ᱟᱨ ᱱᱚᱜᱼᱚᱭ ᱧᱮᱞ ᱠᱮᱜᱼᱟ ᱯᱮ, ᱧᱮᱞ ᱠᱮᱜᱼᱟ ᱯᱮ ᱛᱚ? ᱛᱚ ᱦᱳᱭ, ᱥᱳᱱᱟ ᱫᱚ ᱡᱟᱹᱯᱤᱫ ᱦᱩᱭ ᱠᱟᱭ ᱟᱨ ᱟᱞᱮ ᱯᱮ ᱦᱚᱲ ᱛᱮ ᱠᱚᱭᱚᱜ ᱠᱟᱜ ᱞᱮ ᱱᱟᱦᱟᱜ᱾ ᱟᱨ ᱠᱟᱹᱴᱤᱡ ᱪᱩᱞᱩᱝ ᱯᱷᱨᱮᱥ ᱵᱟᱲᱟᱜ ᱟᱹᱧ ᱱᱟᱦᱟᱜ, ᱟᱹᱣᱨᱤ ᱯᱷᱨᱮᱥᱚᱜ ᱟᱹᱧ᱾ ᱟᱨ ᱥᱟᱶᱛᱮ ᱠᱟᱹᱴᱤᱡ ᱪᱩᱞᱩᱝ ᱱᱚᱣᱟ ᱠᱚ ᱴᱷᱤᱠ ᱵᱟᱲᱟ ᱦᱩᱭᱩᱜᱼᱟ ᱠᱟᱹᱴᱤᱡ᱾ ᱵᱷᱤᱰᱤᱭᱳ ᱵᱮᱱᱟᱜ ᱛᱟᱦᱮᱸ ᱞᱮᱱᱟᱞᱤᱧ, ᱛᱚ ᱵᱷᱤᱰᱤᱭᱳ ᱡᱚᱠᱷᱚᱱ ᱜᱮ ᱵᱮᱱᱟᱜ ᱜᱮᱞᱤᱧ ᱠᱟᱹᱴᱤᱡ ᱦᱟᱱᱛᱮ ᱱᱟᱛᱮ ᱜᱮᱭᱟ ᱡᱤᱱᱤᱥ ᱠᱚ, ᱛᱚ ᱚᱱᱟ ᱠᱚ ᱴᱷᱤᱠ ᱴᱷᱟᱠ ᱥᱚᱡᱷᱮ ᱦᱩᱭᱩᱜᱼᱟ᱾ ᱛᱚ ᱪᱚᱞᱚ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱫᱟᱞᱤᱧ ᱟᱨ ᱡᱟᱹᱥᱛᱤ ᱵᱟᱹᱞᱤᱧ ᱥᱮᱲᱟᱭᱮᱫᱼᱟ ᱞᱤᱧ᱾ ᱱᱤᱛᱚᱜ ᱡᱚᱢ ᱵᱟᱲᱟ ᱠᱟᱛᱮ ᱡᱟᱹᱯᱤᱫ ᱦᱩᱭᱩᱜᱼᱟ ᱱᱟᱦᱟᱜ᱾ ᱟᱨ ᱥᱳᱱᱟ ᱚᱞᱨᱮᱰᱤ ᱡᱟᱹᱯᱤᱫ ᱦᱩᱭ ᱠᱟᱱᱟ, ᱞᱟᱹᱭ ᱠᱮᱜᱼᱟᱭ ᱡᱮ ᱛᱮᱦᱮᱧ ᱫᱚ ᱵᱟᱭ ᱡᱚᱢᱟ᱾ ᱟᱨ ᱡᱩᱫᱤ ᱫᱚᱢᱮ ᱜᱮ ᱨᱮᱸᱜᱮᱡᱮ, ᱛᱟᱦᱞᱮ ᱢᱤᱫᱴᱮᱱ ᱨᱩᱴᱤ ᱠᱷᱟᱱ ᱡᱚᱢ ᱠᱷᱟᱱ ᱡᱚᱢᱟᱭ᱾ ᱟᱨ ᱵᱤᱴᱤ ᱥᱟᱞᱟᱜ ᱱᱤᱛᱚᱜ ᱨᱚᱯᱚᱲᱟᱹᱧ, ᱠᱷᱤᱞᱩᱭᱟᱹᱧ, ᱟᱨ ᱪᱤᱠᱟᱹᱭᱟᱹᱧ, ᱱᱤᱛᱚᱜ ᱟᱨ ᱠᱟᱹᱢᱤ ᱠᱚ ᱵᱟᱹᱱᱩᱜᱼᱟ᱾ ᱟᱨ ᱢᱟ ᱢᱟ ᱪᱚᱸᱫᱟᱭᱟ ᱱᱟᱦᱟᱜ᱾ ᱛᱚ ᱪᱚᱞᱚ, ᱛᱮᱦᱮᱧᱟᱜ ᱱᱚᱣᱟ ᱵᱷᱤᱰᱤᱭᱳ ᱱᱚᱰᱮ ᱜᱮ ᱢᱩᱪᱟᱹᱫ ᱠᱮᱜᱼᱟ ᱞᱤᱧ᱾ ᱟᱨ ᱡᱩᱫᱤ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱟᱯᱮ ᱠᱚ ᱥᱩᱨ ᱥᱩᱨ ᱱᱚᱝᱠᱟ ᱜᱮ ᱮᱢᱚᱜ ᱛᱟᱵᱚᱱ ᱯᱮ᱾ ᱢᱟ ᱛᱚᱵᱮ ᱡᱚᱦᱟᱨ, ᱫᱮᱠᱷᱟ ᱵᱚᱱᱟ ᱱᱮᱠᱥᱴ ᱵᱷᱤᱰᱤᱭᱳ ᱨᱮ᱾ ᱴᱟᱴᱟ, ᱵᱟᱭ ᱵᱟᱭ, ᱥᱟᱹᱜᱩᱱ ᱧᱤᱫᱟᱹ, ᱥᱟᱹᱜᱩᱱ ᱧᱤᱫᱟᱹ ᱟᱭᱱᱚᱢ ᱵᱤᱴᱤ, ᱥᱟᱹᱜᱩᱱ ᱧᱤᱫᱟᱹ᱾ ᱮᱭ, ᱪᱮᱫ ᱥᱟᱣᱩᱱᱰ ᱡᱚᱢᱮᱜᱼᱟᱢ? ᱟᱨ ᱟᱢᱟᱜ ᱯᱟᱦᱴᱟ ᱠᱷᱚᱱ ᱥᱟᱹᱜᱩᱱ ᱧᱤᱫᱟᱹ᱾ ᱥᱟᱹᱜᱩᱱ ᱧᱤᱫᱟᱹ᱾